ᱥᱟᱨᱦᱟᱣ ᱥᱮᱞᱮᱫ ᱡᱚᱦᱟᱨ᱾ ᱤᱧᱟᱹᱜ ᱩᱯᱨᱩᱢ ᱫᱚ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱩᱯᱨᱩᱢ ᱛᱤᱧ᱾ ᱛᱮᱦᱮᱧ ᱫᱚ ᱯᱤᱞᱪᱩ ᱛᱟᱹᱠᱤᱱ ᱠᱤᱱ ᱡᱩᱨᱤ ᱡᱚᱛᱟᱭᱮᱱ ᱡᱚᱠᱷᱮᱡ ᱨᱮᱭᱟᱜ ᱠᱟᱛᱷᱟᱧ ᱢᱮᱱᱮᱫ ᱛᱟᱵᱚᱱᱟ᱾ ᱟᱨᱮ ᱠᱷᱚᱛ ᱨᱮᱭᱟᱜ ᱱᱩᱭ ᱫᱚ ᱩᱱᱤ ᱜᱮ ᱡᱟᱣᱜᱮ ᱟᱲᱟᱝ ᱟᱞᱟᱝ ᱠᱟᱱ᱾ ᱟᱹᱠᱤᱱ ᱦᱚᱸ ᱚᱱᱠᱟ ᱠᱤᱱ ᱢᱮᱱ ᱟᱱ, ᱟᱢ ᱦᱚᱸᱢ ᱥᱮᱴᱮᱨ ᱮᱱ᱾ ᱱᱚᱣᱟ ᱨᱮᱱᱟᱜ ᱢᱮᱱᱮᱛ ᱫᱚ, ᱱᱩᱭ ᱫᱚ ᱱᱩᱠᱤᱱ, ᱱᱩᱭ ᱫᱚ ᱩᱱᱤ ᱜᱮ ᱡᱟᱣᱜᱮ ᱟᱲᱟᱝ ᱟᱞᱟᱝ ᱠᱟᱱ᱾ ᱫᱷᱚᱨᱢᱚ ᱯᱤᱞᱪᱩ ᱛᱟᱹᱠᱤᱱ ᱠᱤᱱ ᱟᱲᱟᱝ ᱠᱤᱱ ᱠᱟᱱ᱾ ᱱᱚᱣᱟ ᱨᱮᱱᱟᱜ ᱢᱮᱱᱮᱛ ᱫᱚ, ᱟᱹᱠᱤᱱ ᱦᱚᱸ ᱚᱱᱠᱟ ᱠᱤᱱ ᱢᱮᱱ ᱟᱱ᱾ ᱯᱤᱞᱪᱩ ᱛᱟᱹᱠᱤᱱ ᱠᱤᱱ ᱜᱟᱯᱟᱞ ᱢᱟᱨᱟᱜ ᱠᱟᱱ ᱫᱷᱚᱨᱢᱚᱣᱟᱜ ᱠᱟᱛᱷᱟ ᱠᱚᱜᱮ᱾ ᱟᱢ ᱦᱚᱸᱢ ᱥᱮᱴᱮᱨ ᱮᱱ᱾ ᱟᱫᱚ ᱯᱤᱞᱪᱩ ᱛᱟᱹᱠᱤᱱ ᱥᱟᱢᱟᱝ ᱨᱮᱜᱮ ᱫᱷᱚᱨᱢᱚ ᱦᱚᱸ ᱟᱫᱚᱭ ᱥᱮᱴᱮᱨᱮᱱ᱾ ᱢᱟ ᱮᱸᱜᱟᱧ ᱠᱚ ᱟᱯᱩᱧ ᱠᱚ, ᱦᱤᱛᱟᱹᱞ ᱡᱟᱦᱟᱸᱭ ᱜᱩᱨᱩ ᱜᱚᱢᱠᱮ ᱵᱮᱱᱟᱣ ᱟᱠᱟᱫ, ᱯᱚᱱᱰᱤᱛ ᱨᱚᱜᱷᱩᱱᱟᱛᱷ ᱢᱩᱨᱢᱩ ᱦᱤᱛᱟᱹᱞ ᱡᱟᱦᱟᱸᱭ ᱵᱮᱱᱟᱣ ᱟᱠᱟᱫ, ᱦᱤᱛᱟᱹᱞ ᱫᱚ ᱥᱟᱨᱱᱟ ᱫᱷᱚᱨᱚᱢ ᱯᱚᱛᱚᱵ ᱜᱮ ᱠᱟᱱ᱾ ᱦᱤᱛᱮ ᱦᱤᱛᱟᱹᱞ, ᱦᱚᱨ ᱛᱮ ᱦᱚᱨ ᱥᱮᱨᱮᱧ, ᱵᱟᱝ ᱛᱮ ᱵᱟᱸᱠᱷᱮᱲ, ᱱᱚᱣᱟ ᱯᱮᱱᱮ ᱜᱚᱴᱟᱝ ᱡᱚᱯᱲᱟᱣ ᱟᱛᱮᱫ ᱜᱮ ᱦᱤᱛ ᱦᱚᱨ ᱵᱟᱨ ᱵᱚᱱ ᱢᱮᱛᱟᱜ ᱠᱟᱱ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱩᱱᱤᱭᱟᱜ ᱚᱞᱪᱤᱠᱤ ᱚᱞ ᱨᱚᱲ ᱜᱩᱨᱩ ᱜᱚᱢᱠᱮ ᱯᱟᱸᱡᱟ ᱟᱹᱱᱤᱡ ᱜᱮ ᱥᱟᱨᱱᱟ ᱫᱷᱚᱨᱚᱢ ᱫᱚᱨᱦᱚᱜᱼᱟ᱾ ᱢᱟ ᱮᱸᱜᱟᱧ ᱠᱚ ᱟᱯᱩᱧ ᱠᱚ, ᱚᱞ ᱨᱚᱲ ᱫᱷᱚᱨᱚᱢ ᱜᱩᱨᱩ ᱜᱚᱢᱠᱮᱭᱟᱜ ᱜᱮᱧ ᱯᱨᱚᱪᱟᱨᱮᱫ ᱛᱟᱵᱚᱱᱟ ᱚᱞᱪᱤᱠᱤ ᱛᱮ᱾ ᱢᱟ ᱮᱸᱜᱟᱧ ᱠᱚ ᱟᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱮᱸᱜᱟᱧ ᱠᱚ ᱟᱯᱩᱧ ᱠᱚ ᱥᱟᱨᱦᱟᱣ ᱥᱮᱞᱮᱫ ᱡᱚᱦᱟᱨ᱾